ᱛᱚ ᱜᱟᱛᱮ ᱠᱚ, ᱛᱮᱦᱮᱧᱟᱜ ᱢᱤᱫᱴᱮᱡ ᱚᱱᱚᱬᱦᱮ ᱞᱮᱠᱟᱧ ᱟᱸᱡᱚᱢ ᱵᱚᱱ ᱠᱟᱱᱟ, ᱟᱨ ᱱᱚᱣᱟ ᱚᱱᱚᱬᱦᱮ ᱟᱸᱡᱚᱢ ᱠᱟᱛᱮ ᱠᱩᱪ ᱱᱟᱥᱮᱭᱟᱜ ᱯᱮ ᱪᱮᱫᱚᱜ ᱛᱟᱵᱚᱱ ᱜᱮᱭᱟ ᱦᱟᱸᱜ᱾ ᱟᱨ ᱪᱮᱫ ᱞᱮᱠᱟᱧ ᱚᱞ ᱟᱠᱟᱫ ᱛᱟᱵᱚᱱᱟ, ᱚᱱᱟ ᱠᱚᱢᱮᱱᱴ ᱵᱚᱠᱥ ᱨᱮ ᱞᱟᱹᱭ ᱛᱟᱵᱚᱱᱟ ᱦᱟᱸᱜ᱾ ᱛᱚ ᱢᱟ ᱫᱮᱞᱟ ᱛᱟᱵᱚᱱ ᱵᱚ ᱮᱛᱚᱦᱚᱵ ᱞᱮᱜᱮ᱾ ᱡᱟᱹᱛᱤ ᱛᱟᱢ ᱫᱷᱚᱨᱚᱢ ᱛᱟᱢ ᱵᱟᱧᱪᱟᱣ ᱠᱟᱛᱮ ᱫᱚᱦᱚᱭ ᱛᱟᱢ᱾ ᱡᱟᱹᱛᱤ ᱛᱟᱢ ᱫᱷᱚᱨᱚᱢ ᱛᱟᱢ ᱵᱟᱧᱪᱟᱣ ᱠᱟᱛᱮ ᱫᱚᱦᱚᱭ ᱛᱟᱢ᱾ ᱚᱞ ᱛᱟᱢ ᱨᱚᱲ ᱛᱟᱢ ᱵᱟᱧᱪᱟᱣ ᱠᱟᱛᱮ ᱫᱚᱦᱚᱭ ᱛᱟᱢ᱾ ᱪᱤᱠᱤᱛᱮ ᱚᱞᱚᱜ ᱢᱮ, ᱥᱟᱱᱛᱟᱲ ᱟᱹᱨᱤᱪᱟᱹᱞᱤ ᱵᱟᱧᱪᱟᱣ ᱢᱮ᱾ ᱚᱞ ᱪᱤᱠᱤᱛᱮ ᱚᱞᱚᱜ ᱢᱮ, ᱥᱟᱱᱛᱟᱲ ᱟᱹᱨᱤᱪᱟᱹᱞᱤ ᱵᱟᱧᱪᱟᱣ ᱢᱮ᱾ ᱛᱚ ᱜᱟᱛᱮ ᱠᱚ, ᱪᱮᱫ ᱞᱮᱠᱟ ᱯᱮ ᱟᱴᱠᱟᱨ ᱠᱮᱫ ᱛᱟᱵᱚᱱᱟ ᱟᱨ ᱞᱟᱹᱭ ᱛᱟᱵᱚᱱ ᱯᱮ᱾ ᱛᱚ ᱟᱨᱦᱚᱸ ᱫᱮᱞᱟ ᱞᱟᱦᱟ ᱥᱮᱫ ᱟᱸᱡᱚᱢ ᱵᱚᱱ ᱠᱟᱱᱟ᱾ ᱥᱮᱫᱟᱭ ᱦᱟᱯᱲᱟᱢ ᱠᱚᱠᱚ ᱞᱟᱹᱭ ᱞᱮᱫᱟ, ᱫᱤᱠᱩ ᱯᱮᱲᱟ ᱡᱟᱹᱱᱩᱢ ᱡᱷᱟᱹᱱᱴᱤ, ᱫᱤᱠᱩ ᱯᱮᱲᱟ ᱡᱟᱹᱱᱩᱢ ᱡᱷᱟᱹᱱᱴᱤ, ᱵᱟᱝᱵᱚᱱ ᱯᱮᱲᱟ ᱥᱟᱱᱛᱟᱲ ᱡᱟᱹᱛᱤ᱾ ᱛᱚ ᱜᱟᱛᱮ ᱠᱚ, ᱵᱟᱲᱟᱭ ᱜᱮᱭᱟᱵᱚᱱ, ᱴᱷᱤᱠ ᱜᱮ ᱥᱮᱫᱟᱭ ᱦᱟᱯᱲᱟᱢ ᱫᱚᱠᱚ ᱞᱟᱹᱭ ᱞᱮᱫᱟ, ᱫᱤᱠᱩ ᱯᱮᱲᱟ ᱡᱟᱹᱱᱩᱢ ᱡᱷᱟᱹᱱᱴᱤ, ᱵᱟᱝᱵᱚᱱ ᱯᱮᱲᱟ ᱥᱟᱱᱛᱟᱲ ᱡᱟᱹᱛᱤ᱾ ᱛᱚ ᱱᱤᱛᱚᱜ ᱧᱮᱞᱚᱜ ᱠᱟᱱᱟ ᱟᱹᱰᱤ ᱜᱟᱱ ᱜᱮ ᱚᱱᱮ ᱵᱷᱟᱭᱨᱟᱞᱚᱜ ᱠᱟᱱᱟ ᱵᱷᱤᱰᱤᱭᱳ ᱠᱚ ᱥᱳᱥᱟᱞ ᱢᱤᱰᱤᱭᱟ ᱠᱚᱨᱮ, ᱟᱨ ᱵᱟᱝᱢᱟ ᱟᱪᱟᱨᱟᱜ ᱠᱚ ᱵᱤᱪᱟᱹᱨ ᱦᱩᱭᱩᱜ ᱠᱟᱱᱟ, ᱢᱟᱱᱮ ᱫᱤᱠᱩ ᱴᱷᱮᱡ ᱯᱮᱲᱟᱜ ᱠᱟᱱᱟ ᱵᱚ, ᱟᱨ ᱫᱤᱠᱩ ᱴᱷᱮᱡ ᱯᱮᱲᱟᱜ ᱤᱭᱟᱹᱛᱮ ᱟᱹᱰᱤ ᱜᱟᱱ ᱵᱤᱪᱟᱹᱨᱚᱜ ᱦᱩᱭᱩᱜ ᱠᱟᱱᱟ, ᱯᱩᱨᱟᱹ ᱵᱤᱪᱟᱹᱨ ᱦᱩᱭᱩᱜ ᱠᱟᱱᱟ, ᱵᱟᱲᱟᱭᱮᱫ ᱜᱮᱭᱟ ᱵᱚ, ᱧᱮᱞᱮᱫ ᱜᱮᱭᱟ ᱵᱚ, ᱟᱹᱰᱤ ᱵᱟᱝ ᱴᱷᱤᱠ ᱦᱩᱭᱩᱜ ᱠᱟᱱᱟ᱾ ᱛᱚ ᱱᱚᱣᱟ ᱫᱚ ᱫᱤᱠᱩ ᱥᱟᱶᱛᱮ ᱯᱮᱲᱟᱜ ᱫᱚ, ᱟᱨ ᱫᱤᱠᱩ ᱥᱟᱶᱛᱮ ᱯᱮᱲᱟ ᱠᱟᱛᱮ ᱪᱮᱫ ᱦᱚᱸ ᱞᱟᱵᱷ ᱫᱚ ᱵᱟᱹᱱᱩᱜᱼᱟ, ᱜᱷᱟᱴᱟ ᱜᱮᱭᱟ᱾ ᱛᱚ ᱤᱧ ᱫᱚ ᱱᱚᱣᱟᱜᱤᱧ ᱢᱮᱱ ᱛᱟᱵᱚᱱᱟ, ᱫᱤᱠᱩ ᱥᱟᱶᱛᱮ ᱯᱮᱲᱟᱜ ᱥᱮ ᱫᱤᱠᱩ ᱥᱟᱶᱛᱮ ᱥᱟᱹᱜᱟᱹᱭ ᱡᱚᱲᱟᱣ, ᱱᱚᱣᱟ ᱫᱚ ᱟᱹᱰᱤ ᱵᱟᱝ ᱴᱷᱤᱠ ᱜᱮᱭᱟ᱾ ᱛᱚ ᱴᱷᱤᱠ ᱜᱮ ᱥᱮᱫᱟᱭ ᱦᱟᱯᱲᱟᱢ ᱠᱚᱫᱚ ᱠᱚ ᱢᱮᱱ ᱞᱮᱫᱟ, ᱟᱞᱚᱵᱚᱱ ᱯᱮᱲᱟᱜ ᱢᱟ ᱫᱤᱠᱩ ᱯᱮᱲᱟ ᱥᱟᱞᱟᱜ, ᱟᱨ ᱵᱟᱠᱷᱟᱡ ᱫᱚ ᱡᱟᱹᱱᱩᱢ ᱡᱷᱟᱹᱱᱴᱤ ᱜᱮᱭᱟ ᱠᱚ, ᱡᱟᱹᱱᱩᱢ ᱜᱮ ᱛᱟᱦᱮᱱ ᱠᱟᱱᱟ᱾ ᱟᱨ ᱫᱤᱠᱩ ᱥᱟᱞᱟᱜ ᱮᱢ ᱯᱮᱲᱟ ᱞᱮᱱᱠᱷᱟᱡ ᱫᱚᱢ ᱯᱟᱹᱴᱤᱜ ᱜᱮᱭᱟ, ᱱᱤᱦᱟᱹᱛ ᱜᱮᱭᱟ᱾ ᱛᱚ ᱯᱟᱹᱴᱤ ᱞᱮᱱᱠᱷᱟᱡ ᱫᱚ ᱟᱹᱰᱤ ᱜᱟᱱ ᱜᱮ ᱦᱟᱹᱥᱩᱣᱟ, ᱟᱨ ᱦᱟᱹᱥᱩ ᱞᱮᱱᱠᱷᱟᱡ ᱫᱚ ᱟᱹᱰᱤ ᱜᱮ ᱢᱩᱥᱠᱤᱞ ᱨᱮᱢ ᱯᱟᱲᱟᱜᱼᱟ᱾ ᱛᱚ ᱴᱷᱤᱠ ᱜᱮ ᱥᱮᱫᱟᱭ ᱦᱟᱯᱲᱟᱢ ᱠᱚᱠᱚ ᱞᱟᱹᱭ ᱞᱮᱜᱼᱟ, ᱱᱚᱣᱟ ᱠᱚ ᱠᱟᱛᱷᱟ ᱥᱟᱹᱨᱤᱭᱟᱜ ᱠᱟᱱ ᱜᱮᱭᱟ ᱟᱨ ᱵᱟᱲᱟᱭ ᱫᱚᱨᱠᱟᱨ ᱠᱟᱱ ᱜᱮᱭᱟ᱾ ᱛᱚ ᱤᱧ ᱥᱮᱫ ᱠᱷᱚᱱ ᱱᱚᱣᱟ ᱟᱨᱫᱟᱥ ᱛᱟᱦᱮᱱ ᱠᱟᱱᱟ ᱥᱮᱧ ᱢᱮᱱ ᱛᱟᱵᱚᱱᱟ, ᱱᱚᱝᱠᱟ ᱫᱚ ᱟᱞᱚᱵᱚᱱ ᱯᱮᱲᱟᱜ ᱢᱟ᱾ ᱟᱨ ᱱᱤᱛᱚᱜ ᱥᱳᱥᱟᱞ ᱢᱤᱰᱤᱭᱟ ᱨᱮ ᱟᱹᱰᱤᱜᱟᱱ ᱵᱷᱟᱭᱨᱟᱞᱚᱜ ᱠᱟᱱᱟ, ᱡᱟᱦᱟᱸ ᱢᱚᱧᱡᱩ ᱢᱩᱨᱢᱩ ᱥᱤᱝᱜᱟᱨ, ᱥᱟᱱᱛᱟᱲᱤ ᱥᱤᱝᱜᱟᱨ ᱛᱟᱦᱮᱸ ᱠᱟᱱᱟ, ᱩᱱᱤ ᱦᱚᱸ ᱟᱹᱰᱤᱜᱟᱱ ᱵᱷᱟᱭᱨᱟᱞᱚᱜ ᱠᱟᱱᱟ᱾ ᱩᱱᱤ ᱨᱤᱯᱞᱟᱭ ᱵᱷᱤᱰᱤᱭᱳ ᱱᱤᱛ ᱫᱷᱟᱹᱨᱤᱡ ᱵᱟᱭ ᱟᱹᱜᱩ ᱠᱟᱜᱼᱟ᱾ ᱟᱨ ᱨᱤᱯᱞᱟᱭ ᱵᱷᱤᱰᱤᱭᱳ ᱟᱹᱜᱩ ᱞᱮᱠᱷᱟᱡ ᱢᱟ ᱥᱟᱱᱟᱢᱟᱜ ᱥᱚᱢᱟᱫᱷᱟᱱ ᱠᱚᱜᱼᱟ, ᱥᱟᱱᱟᱢᱟᱜ ᱢᱟᱱᱮ ᱚᱠᱚᱭ ᱠᱟᱱᱟᱭ ᱵᱟᱝ ᱠᱟᱱᱟᱭ ᱥᱮ ᱱᱚᱣᱟ ᱠᱚ ᱥᱟᱱᱟᱢ ᱵᱟᱲᱟᱭ ᱠᱚᱜᱼᱟ᱾ ᱛᱚ ᱱᱤᱛ ᱫᱷᱟᱹᱨᱤᱡ ᱵᱟᱭ ᱟᱹᱜᱩ ᱟᱠᱟᱫ ᱛᱮ ᱟᱹᱰᱤ ᱫᱩᱠ ᱜᱮ ᱠᱟᱛᱷᱟ ᱫᱚ᱾ ᱟᱨ ᱟᱹᱰᱤ ᱩᱥᱟᱹᱨᱟ ᱜᱮ ᱟᱹᱜᱩᱭ ᱫᱚᱨᱠᱟᱨ ᱠᱟᱱᱟ, ᱪᱮᱫᱟᱜ ᱥᱮ ᱵᱟᱠᱷᱟᱡ ᱫᱚ ᱚᱰᱤᱭᱮᱱᱥ ᱠᱚ ᱥᱮ ᱡᱟᱦᱟᱸᱭ ᱧᱮᱧᱮᱞᱤᱭᱟᱹ ᱠᱚ, ᱫᱤᱥᱚᱢ ᱨᱮᱱ ᱯᱮᱲᱟ ᱠᱚ ᱠᱚ ᱢᱮᱱᱟ, ᱵᱟᱢ ᱟᱹᱜᱩᱭᱮᱫ ᱠᱷᱟᱡ ᱫᱚ ᱩᱱᱠᱩ ᱠᱚ ᱥᱚᱪᱟᱣᱟ, ᱥᱟᱵᱷᱮ ᱠᱚ ᱢᱮᱱᱟ, ᱵᱟᱝ, ᱢᱮᱱᱟᱭ ᱛᱟᱭ ᱜᱮᱭᱟ, ᱚᱱᱟ ᱛᱮᱜᱮ ᱛᱚ ᱨᱤᱯᱞᱟᱭ ᱵᱷᱤᱰᱤᱭᱳ ᱵᱟᱭ ᱟᱹᱜᱩᱭᱮᱫᱼᱟᱭ᱾ ᱟᱨ ᱨᱤᱯᱞᱟᱭ ᱵᱷᱤᱰᱤᱭᱳᱢ ᱟᱹᱜᱩ ᱞᱮᱠᱷᱟᱡ ᱫᱚ ᱢᱟᱱᱞᱮ ᱥᱟᱱᱟᱢᱟᱜ ᱡᱷᱟᱡᱷᱟᱴ ᱪᱟᱵᱟᱜᱼᱟ᱾ ᱢᱟᱱᱞᱮ ᱡᱟᱭ ᱫᱤᱥᱚᱢ ᱨᱮᱱ ᱯᱮᱲᱟ ᱦᱚᱸ ᱠᱚ ᱵᱟᱲᱟᱭ ᱧᱟᱢᱟ ᱡᱮ ᱢᱮᱱᱛᱮ ᱵᱟᱝ, ᱱᱩᱭ ᱫᱚ ᱱᱩᱭ ᱥᱮ ᱦᱟᱹᱱᱤ ᱛᱟᱦᱮᱸ ᱠᱟᱱᱟ᱾ ᱦᱮᱸ, ᱟᱨ ᱨᱤᱯᱞᱟᱭ ᱵᱷᱤᱰᱤᱭᱳ ᱟᱹᱜᱩ ᱠᱟᱛᱮ ᱨᱮᱦᱚᱸ, ᱟᱨ ᱱᱤᱛᱚᱜ ᱢᱟᱱᱞᱮ ᱡᱮᱞᱮᱠᱟ ᱞᱟᱦᱟ ᱢᱟᱱᱮ ᱞᱮᱠᱟ ᱱᱟᱣᱟ ᱪᱮᱫ ᱠᱚ ᱢᱮᱱᱟ, ᱚᱱᱠᱟ ᱜᱟᱹᱞᱛᱤ ᱟᱞᱚ ᱠᱟᱹᱢᱤ ᱫᱚᱨᱠᱟᱨ, ᱟᱨ ᱵᱟᱠᱷᱟᱡ ᱫᱚ ᱟᱨᱦᱚᱸ ᱵᱟᱝᱠᱚ ᱵᱤᱥᱣᱟᱹᱥᱚᱜᱼᱟ ᱫᱤᱥᱚᱢ ᱯᱮᱲᱟ᱾ ᱟᱨ ᱢᱤᱫᱴᱮᱡ ᱦᱚᱲ ᱵᱤᱥᱣᱟᱹᱥ ᱞᱟᱹᱜᱤᱫ ᱛᱮ ᱟᱢ ᱥᱚᱢᱚᱭ ᱞᱟᱜᱟᱣ ᱟᱢᱟ᱾ ᱡᱟᱦᱟᱸᱢ ᱠᱟᱹᱢᱤ ᱟᱠᱟᱫ, ᱚᱱᱟ ᱠᱟᱹᱢᱤ ᱟᱢ ᱡᱟᱦᱟᱸ ᱞᱮᱠᱟ ᱚᱱᱟ ᱵᱟᱭ ᱪᱟᱱᱥ ᱟᱢ ᱚᱱᱟᱢ ᱢᱟᱱᱮ ᱠᱷᱟᱨᱟᱯ ᱦᱚᱪᱚ ᱠᱮᱫᱟ ᱚᱱᱟ ᱡᱤᱱᱤᱥᱴᱟ, ᱛᱚ ᱚᱱᱟ ᱡᱤᱱᱤᱥ ᱟᱨᱦᱚᱸ ᱡᱩᱛ ᱨᱮ ᱥᱮ ᱟᱨ ᱟᱢ ᱱᱤᱛᱚᱝ ᱩᱱᱟᱹᱜ ᱧᱩᱛᱩᱢᱮᱢ ᱠᱟᱹᱢᱤ ᱞᱮᱜᱼᱟ, ᱢᱮᱱᱠᱷᱟᱱ ᱟᱨ ᱱᱤᱛᱚᱜ ᱱᱚᱝᱠᱟ ᱦᱩᱭᱩᱜ ᱠᱟᱱᱟ᱾ ᱛᱚ ᱱᱚᱝᱠᱟ ᱞᱮᱠᱟ ᱛᱩᱨᱟᱹᱛ ᱨᱟᱹᱯᱩᱫᱚᱜ ᱵᱟᱲᱟ ᱵᱟᱲᱟ ᱠᱟᱛᱮ ᱡᱟᱦᱟᱱᱟᱜ ᱡᱤᱱᱤᱥ ᱨᱟᱹᱯᱩᱫᱚᱜ ᱨᱮᱫᱚ ᱥᱚᱢᱚᱭ ᱵᱟᱝ ᱞᱟᱜᱟᱜᱼᱟ, ᱟᱨ ᱡᱟᱦᱟᱸ ᱡᱤᱱᱤᱥ ᱵᱮᱱᱟᱣ ᱨᱮ ᱚᱱᱟ ᱡᱤᱱᱤᱥ ᱟᱹᱰᱤᱜᱟᱱ ᱥᱚᱢᱚᱭ ᱞᱟᱜᱟᱜᱼᱟ᱾ ᱛᱚ ᱚᱱᱟ ᱞᱮᱠᱟ ᱠᱟᱛᱷᱟ ᱠᱟᱱ ᱜᱮᱭᱟ᱾ ᱛᱚ ᱩᱥᱟᱹᱨᱟ ᱩᱥᱟᱹᱨᱟ ᱨᱤᱯᱞᱟᱭ ᱵᱷᱤᱰᱤᱭᱳ ᱟᱹᱜᱩᱭ ᱛᱟᱵᱚᱱ ᱢᱮ, ᱛᱚᱵᱮ ᱦᱩᱱᱟᱹᱝ ᱞᱮ ᱵᱟᱰᱟᱭ ᱧᱟᱢᱟ ᱟᱞᱮ ᱵᱷᱤᱰᱤᱭᱳᱥ ᱠᱚ ᱥᱟᱹᱨᱤ ᱠᱟᱱᱟ ᱥᱮ ᱪᱮᱫ ᱠᱟᱱᱟ ᱱᱚᱣᱟ ᱢᱟᱢᱞᱟ᱾ ᱟᱨ ᱛᱚ ᱚᱱᱮ ᱠᱤᱱ ᱞᱟᱹᱭ ᱠᱮᱫ ᱛᱟᱵᱚᱱᱟ, ᱫᱤᱠᱩ ᱯᱮᱲᱟ ᱡᱟᱹᱱᱩᱢ ᱡᱷᱟᱹᱱᱴᱤ, ᱫᱤᱠᱩ ᱯᱮᱲᱟ ᱡᱟᱹᱱᱩᱢ ᱡᱷᱟᱹᱱᱴᱤ, ᱵᱟᱝᱵᱚᱱ ᱯᱮᱲᱟᱜ ᱥᱟᱱᱛᱟᱲ ᱡᱟᱹᱛᱤ᱾ ᱛᱚ ᱢᱟ ᱮᱱᱠᱷᱟᱱ ᱜᱟᱛᱮ ᱠᱚ, ᱛᱚ ᱱᱚᱣᱟ ᱚᱱᱚᱬᱦᱮ ᱪᱮᱫ ᱞᱮᱠᱟ ᱯᱮ ᱟᱴᱠᱟᱨ ᱠᱮᱫ ᱛᱟᱵᱚᱱᱟ, ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨᱦᱚᱸ ᱦᱤᱡᱩᱜ ᱠᱟᱱ ᱵᱷᱤᱰᱤᱭᱳ ᱨᱮ ᱧᱟᱯᱟᱢ ᱠᱟᱱᱟ, ᱟᱨᱦᱚᱸ ᱱᱚᱝᱠᱟ ᱚᱱᱚᱬᱦᱮ ᱤᱫᱤ ᱠᱟᱛᱮ ᱦᱤᱡᱩᱜ ᱛᱟᱵᱚᱱᱟ᱾ ᱟᱨ ᱡᱩᱫᱤ ᱯᱮ ᱠᱩᱥᱤᱭᱟᱜ ᱠᱟᱱ ᱠᱷᱟᱡ ᱫᱚ ᱪᱮᱱᱮᱞ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ ᱮᱠᱫᱚᱢ ᱯᱷᱟᱴᱟᱯᱷᱟᱴ᱾ ᱪᱮᱫᱟᱜ ᱥᱮ ᱟᱵᱚ ᱥᱟᱯᱳᱨᱴᱤᱝ ᱛᱟᱵᱚᱱ ᱯᱮ, ᱛᱚᱵᱮ ᱛᱚ ᱦᱩᱱᱟᱹᱝ ᱟᱵᱚ ᱞᱟᱦᱟ ᱥᱮᱫ ᱱᱚᱝᱠᱟᱱᱟᱜ ᱵᱷᱤᱰᱤᱭᱳ ᱤᱫᱤ ᱠᱟᱛᱮᱧ ᱦᱤᱡᱩᱜ ᱛᱟᱵᱚᱱᱟ᱾ ᱟᱨ ᱡᱩᱫᱤ ᱵᱟᱯᱮ ᱥᱟᱯᱳᱨᱴ ᱠᱷᱟᱡ ᱫᱚ ᱢᱚᱱᱮ ᱚᱱᱛᱚᱨ ᱠᱷᱚᱡ ᱫᱚ ᱵᱟᱝ ᱴᱷᱤᱠ ᱵᱩᱡᱷᱟᱹᱜ ᱥᱮ, ᱵᱟᱲᱟᱭ ᱜᱮᱭᱟᱵᱚᱱ᱾ ᱢᱟ ᱮᱱᱠᱷᱟᱱ ᱟᱹᱰᱤ ᱩᱥᱟᱹᱨᱟ ᱥᱟᱯᱳᱨᱴ ᱛᱟᱵᱚᱱ ᱯᱮ, ᱥᱟᱵᱥᱠᱨᱟᱭᱤᱵ ᱠᱚᱢ ᱥᱮ ᱠᱚᱢ 1000 ᱴᱟᱨᱜᱮᱴ ᱢᱮᱱᱟᱜᱼᱟ, ᱩᱥᱟᱹᱨᱟ ᱩᱥᱟᱹᱨᱟ ᱵᱚᱱ ᱯᱩᱨᱟᱹᱣ ᱢᱟ᱾ ᱟᱨ ᱯᱩᱨᱟᱹᱣ ᱞᱮᱠᱷᱟᱡ ᱫᱚ ᱟᱨᱦᱚᱸ ᱯᱟᱥᱮᱡ ᱫᱚ ᱵᱟᱲᱟᱭ ᱜᱮᱭᱟᱵᱚ ᱡᱟᱦᱟᱱᱟᱜ ᱡᱤᱱᱤᱥ ᱨᱮ ᱟᱜᱟᱨ ᱯᱩᱨᱟᱹᱣ ᱞᱮᱱᱠᱷᱟᱡ ᱫᱚ ᱚᱱᱟ ᱚᱱᱛᱚᱨ ᱢᱚᱱᱮ ᱛᱮ ᱠᱟᱹᱢᱤᱜ ᱜᱮᱭᱟ᱾ ᱚᱱᱟ ᱦᱤᱥᱟᱹᱵ ᱛᱮ ᱢᱟ ᱩᱥᱟᱹᱨᱟ ᱩᱥᱟᱹᱨᱟ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ, ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱢᱟ ᱮᱱᱠᱷᱟᱱ ᱡᱚᱛᱚ ᱠᱚᱜᱮ ᱡᱚᱦᱟᱨ᱾